মোমবাতি হাতে রাখবি, মানে যে আসবে হাতে দিতে থাকবি। ᱛᱟᱨᱯᱚᱨᱮ ᱟᱢᱨᱟ ᱥᱩᱨᱩ ᱠᱚᱨᱵᱚ᱾ ᱚᱸᱰᱮ ᱫᱚ ᱡᱚᱦᱟᱨ ᱠᱚᱫᱚ ᱵᱟᱝ ᱧᱟᱢ ᱪᱟᱞᱟ, ᱡᱮᱦᱮᱛᱩ ᱢᱤᱫᱴᱮᱱ ᱵᱤᱴᱤ ᱫᱚ ᱵᱟᱹᱱᱩᱭ ᱠᱟᱫᱮ ᱛᱟᱵᱚᱱᱟ, ᱠᱷᱩᱵ ᱫᱩᱨᱡᱚᱱᱚᱠ ᱫᱩᱠᱠᱷᱚ ᱵᱷᱟᱵᱮ ᱪᱟᱞᱟᱣᱮᱱ ᱛᱟᱵᱚᱱᱟᱭ᱾ ᱱᱩᱭᱟᱜ ᱟᱛᱢᱟ ᱥᱟᱱᱛᱤ ᱞᱟᱹᱜᱤᱫ ᱛᱮ ᱚᱸᱰᱮ ᱥᱟᱱᱟᱢ ᱵᱚᱱ ᱦᱮᱡ ᱥᱮᱴᱮᱨ ᱟᱠᱟᱱᱟ᱾ ᱥᱟᱱᱟᱢ ᱠᱚᱴᱷᱮᱱ ᱜᱮ ᱟᱹᱰᱤ ᱟᱹᱰᱤ ᱥᱟᱨᱦᱟᱣ ᱯᱮᱭᱟ, ᱠᱟᱹᱴᱤᱡ ᱡᱮ ᱦᱮᱡ ᱮᱱᱟᱯᱮ᱾ ᱢᱟᱥᱴᱟᱨ ᱢᱚᱥᱟᱭ ᱛᱟᱹᱠᱤᱱᱟᱜ ᱯᱟᱥᱮ ᱨᱮᱵᱚᱱ ᱛᱤᱸᱜᱩ ᱫᱟᱨᱟᱢ ᱠᱟᱱᱟ, ᱟᱜᱟᱢ ᱫᱤᱱ ᱦᱚᱸᱵᱚᱱ ᱛᱟᱦᱮᱱᱟ ᱱᱚᱝᱠᱟ ᱜᱮ᱾ ᱟᱨ ᱥᱟᱱᱟᱢ ᱦᱚᱲᱟᱜ ᱢᱚᱱᱮ ᱠᱷᱚᱱᱤᱧ ᱢᱮᱱᱟ ᱡᱮ ᱵᱤᱴᱤ ᱜᱤᱫᱽᱨᱟᱹ ᱟᱵᱚ ᱥᱮᱨᱢᱟᱭ ᱪᱟᱞᱟᱣᱮᱱ ᱛᱟᱵᱚᱱᱟ, ᱡᱮᱢᱚᱱ ᱡᱟᱛᱮ ᱩᱱᱤᱭᱟᱜ ᱟᱛᱢᱟ ᱱᱟᱭᱛᱮ ᱱᱟᱯᱟᱭ ᱛᱮ ᱥᱟᱨᱛᱮ ᱥᱟᱹᱜᱩᱱ ᱠᱚᱜ ᱛᱟᱭ ᱢᱟ᱾ ᱱᱤᱭᱟᱹ ᱠᱚ ᱢᱮᱱ ᱠᱟᱛᱮ ᱜᱮ ᱤᱧ ᱢᱩᱪᱟᱹᱫ ᱮᱫ ᱛᱟᱵᱚᱱᱟ᱾ ᱟᱨ ᱢᱟᱥᱴᱟᱨ ᱢᱚᱥᱟᱭ ᱛᱟᱹᱠᱤᱱ ᱦᱚᱸᱭ ᱢᱮᱛᱟ ᱠᱤᱱᱟ, ᱟᱫᱚ ᱤᱧ ᱫᱚ ᱚᱲᱟᱜ ᱥᱮᱫ ᱨᱮ, ᱟᱞᱮ ᱞᱮ ᱚᱱᱛᱮ ᱠᱟᱹᱴᱤᱡ ᱞᱟᱦᱟᱭᱟ᱾ ᱚᱸᱰᱮ ᱵᱮᱱ ᱡᱟᱦᱟᱸ ᱞᱮᱠᱟ ᱥᱟᱱᱟᱢ ᱠᱚᱜᱮ ᱵᱚᱱ ᱵᱟᱲᱟᱭᱟᱵᱚᱱ ᱡᱮ ᱠᱳᱭᱮᱞ ᱦᱟᱸᱥᱫᱟ ᱢᱮᱱᱛᱮ ᱢᱤᱫᱴᱮᱡ ᱢᱟᱹᱭ ᱵᱤᱴᱤ ᱟᱵᱚ ᱛᱟᱞᱟ ᱠᱷᱚᱱᱟᱜ ᱮ ᱫᱤᱥᱚᱢ ᱛᱟᱞᱟᱣ ᱟᱠᱟᱱᱟᱭ᱾ ᱫᱤᱥᱚᱢ ᱛᱟᱞᱟ ᱠᱟᱛᱷᱟ ᱞᱟᱹᱭ ᱞᱮᱠᱷᱟᱡ ᱫᱚ ᱚᱱᱟ ᱫᱚ ᱴᱷᱤᱠ ᱵᱟᱝ ᱦᱩᱭᱩᱜᱼᱟ᱾ ᱩᱱᱤ ᱫᱚᱠᱚ ᱢᱟᱰᱟᱨ ᱟᱠᱟᱫᱮᱭᱟ ᱠᱚ᱾ ᱟᱭᱟᱜ ᱩᱯᱚᱨ ᱨᱮ ᱥᱟᱨᱤᱨᱤᱠ ᱚᱛᱛᱟᱪᱟᱨ ᱯᱚᱨᱮ ᱢᱟᱰᱟᱨ ᱦᱩᱭ ᱟᱠᱟᱱᱟ᱾ ᱚᱱᱟ ᱠᱷᱟᱹᱛᱤᱨ ᱛᱮᱜᱮ ᱛᱤᱦᱤᱧ ᱱᱚᱣᱟ ᱢᱳᱢ ᱢᱤᱪᱷᱤᱞ ᱛᱩᱫ ᱦᱩᱭ ᱟᱠᱟᱱᱟ᱾ ᱟᱨ ᱱᱚᱣᱟ ᱜᱮ ᱞᱟᱹᱭ ᱛᱮᱱᱟᱜ ᱠᱟᱛᱷᱟ ᱠᱟᱱᱟ, ᱡᱟᱦᱟᱸᱭ ᱠᱚᱜᱮ ᱱᱚᱝᱠᱟᱱᱟᱜ ᱫᱤᱥᱟᱹ ᱦᱩᱫᱤᱥ ᱥᱮ ᱩᱭᱦᱟᱹᱨ ᱦᱮᱡ ᱟᱠᱚ ᱠᱟᱱᱟ, ᱫᱟᱭᱟ ᱠᱟᱛᱮᱫ ᱟᱯᱮ ᱱᱚᱝᱠᱟᱱᱟᱜ ᱫᱤᱥᱟᱹ ᱦᱩᱫᱤᱥ ᱫᱚ ᱟᱯᱮᱭᱟᱜ ᱢᱚᱱ ᱨᱮ ᱟᱞᱚᱯᱮ ᱟᱹᱜᱩᱭᱟᱯᱮ᱾ ᱪᱮᱫᱟᱜ ᱥᱮ ᱥᱟᱱᱟᱢ ᱦᱚᱲ ᱨᱮᱱ ᱜᱮ ᱢᱟᱹᱭ ᱵᱤᱴᱤ ᱵᱟᱹᱵᱩ ᱛᱟᱠᱚ ᱥᱟᱱᱟᱢ ᱠᱚᱜᱮ ᱢᱮᱱᱟᱜ ᱠᱚ ᱛᱟᱵᱚᱱᱟ᱾ ᱡᱤᱣᱤ ᱫᱚ ᱪᱟᱸᱫᱚ ᱵᱚᱸᱜᱟᱭ ᱮᱢᱚᱜᱼᱟᱭ, ᱩᱱᱤ ᱴᱷᱮᱡ ᱜᱮ ᱚᱱᱟ ᱠᱷᱚᱢᱚᱛᱟ ᱫᱚ ᱢᱮᱱᱟᱜᱼᱟ ᱡᱤᱣᱤ ᱦᱟᱛᱟᱣ ᱨᱮᱭᱟᱜ, ᱟᱢᱟᱜ ᱤᱧᱟᱹᱜ ᱫᱚ ᱵᱟᱹᱱᱩᱜᱼᱟ᱾ ᱟᱨ ᱮᱢᱚᱱ ᱦᱚᱸ ᱠᱳᱱᱳ ᱠᱤᱪᱷᱩ ᱫᱚ ᱚᱥᱩᱵᱤᱫᱷᱟ ᱵᱟᱝ ᱦᱩᱭᱩᱜ ᱠᱟᱱ ᱛᱟᱵᱚᱱᱟ, ᱡᱟᱦᱟᱸ ᱠᱷᱟᱹᱛᱤᱨ ᱛᱮ ᱦᱚᱲ ᱜᱚᱡᱮ ᱜᱮ ᱦᱩᱭᱩᱜᱼᱟ᱾ ᱛᱚ ᱚᱱᱟ ᱠᱷᱟᱹᱛᱤᱨ ᱛᱮᱦᱮᱧ ᱱᱚᱣᱟ ᱢᱳᱢ ᱢᱤᱪᱷᱤᱞ ᱛᱩᱫ ᱦᱩᱭ ᱠᱟᱱᱟ᱾ ᱱᱚᱣᱟ ᱢᱳᱢ ᱢᱤᱪᱷᱤᱞ ᱫᱚ ᱮᱛᱚᱦᱚᱵ ᱦᱩᱭ ᱠᱟᱱᱟ ᱠᱳᱭᱮᱞ ᱦᱟᱸᱥᱫᱟ ᱢᱮᱱᱛᱮ ᱱᱩᱭ ᱡᱟᱦᱟᱸᱭ ᱵᱤᱴᱤ ᱠᱟᱱᱟᱭ, ᱱᱩᱭᱟᱜ ᱚᱲᱟᱜ ᱰᱤᱸᱰᱟᱹ ᱡᱟᱦᱟᱸ ᱠᱟᱱᱟ, ᱚᱸᱰᱮ ᱟᱡ ᱜᱚᱜᱚ ᱵᱟᱵᱟ ᱛᱟᱹᱠᱤᱱ ᱵᱚᱱ ᱧᱮᱞᱮᱫ ᱠᱤᱱᱟᱹ ᱵᱚᱱ, ᱛᱤᱱᱟᱹᱜ ᱫᱩᱠ ᱛᱮᱠᱤᱱ ᱨᱟᱜ ᱵᱟᱲᱟᱭ ᱫᱟᱠᱤᱱ᱾ ᱢᱤᱫᱴᱮᱡ ᱜᱮ ᱠᱩᱲᱤ ᱜᱤᱫᱽᱨᱟᱹᱭ ᱛᱟᱦᱮᱸ ᱠᱟᱱ ᱛᱟᱹᱠᱤᱱᱟᱭ᱾ ᱵᱟᱨ ᱵᱟᱨ ᱞᱟᱹᱭ ᱠᱟᱛᱷᱟ ᱫᱚ ᱱᱚᱝᱠᱟ ᱠᱟᱱᱟ, ᱟᱹᱰᱤ ᱥᱚᱝᱜᱚᱴᱷᱚᱱ ᱠᱚᱜᱮ ᱠᱚ ᱠᱟᱹᱢᱤᱭᱮᱫ ᱜᱮᱭᱟ ᱠᱚ, ᱥᱟᱱᱟᱢ ᱠᱚᱜᱮ ᱵᱚᱱ ᱠᱟᱹᱢᱤᱭ ᱫᱟᱵᱚᱱ, ᱢᱮᱱᱠᱷᱟᱱ ᱥᱚᱪᱮᱛᱚᱱ ᱵᱟᱵᱚᱱ ᱥᱚᱪᱮᱛᱚᱱᱚᱜ ᱠᱟᱱᱟ ᱵᱚᱱ᱾ ᱱᱚᱜᱼᱚ ᱱᱚᱝᱠᱟ ᱵᱮᱵᱟᱹᱲᱤᱡ ᱠᱟᱹᱢᱤ ᱫᱚ ᱟᱵᱚᱣᱟᱜ ᱥᱚᱢᱟᱡᱽ ᱨᱮᱱ ᱚᱠᱚᱭ ᱦᱚᱸ ᱵᱟᱝ ᱠᱚ ᱠᱚᱨᱟᱣᱮᱫ ᱛᱟᱦᱮᱸᱫ ᱥᱮ ᱵᱟᱝ ᱵᱚᱱ ᱧᱮᱞ ᱧᱟᱢ ᱟᱠᱟᱫᱟ ᱵᱚᱱ, ᱢᱮᱱᱠᱷᱟᱱ ᱫᱩᱨᱜᱷᱚᱴᱚᱱᱟ ᱜᱷᱚᱴᱟᱣ ᱮᱱᱟ᱾ ᱛᱚᱵᱮ ᱞᱟᱹᱭ ᱯᱟᱥᱱᱟᱣ ᱛᱮᱱᱟᱜ ᱱᱚᱣᱟ ᱠᱟᱛᱷᱟ ᱠᱟᱱᱟ, ᱟᱫᱚ ᱪᱟᱸᱜᱟᱜ ᱛᱟᱵᱚᱱ ᱯᱮ ᱢᱟ, ᱱᱚᱝᱠᱟᱱᱟᱜ ᱵᱮᱵᱟᱹᱲᱤᱡ ᱜᱷᱚᱴᱚᱱᱟ ᱟᱞᱚ ᱦᱩᱭᱩᱜ ᱢᱟ᱾ ᱟᱨ ᱥᱟᱶᱛᱟ ᱥᱮᱫ ᱦᱚᱸᱵᱚᱱ ᱠᱚᱭᱚᱜᱟᱜ ᱢᱟᱵᱚᱱ, ᱡᱟᱛᱮ ᱚᱠᱚᱭ ᱠᱚᱦᱚᱸ ᱱᱚᱝᱠᱟᱱᱟᱜ ᱜᱷᱚᱴᱚᱱᱟ ᱟᱞᱚ ᱠᱚ ᱜᱷᱚᱴᱟᱣ ᱫᱟᱲᱮᱭᱟᱜ ᱢᱟ᱾ ᱟᱨ ᱟᱵᱚ ᱥᱚᱢᱟᱡᱽ ᱨᱮᱱ ᱥᱟᱱᱟᱢ ᱦᱚᱲ ᱠᱚ ᱴᱷᱮᱡ ᱠᱷᱚᱡ ᱥᱮ ᱦᱚᱲ ᱯᱟᱦᱴᱟ ᱥᱮᱡ ᱠᱷᱚᱡ ᱱᱚᱣᱟ ᱢᱤᱫᱴᱮᱡ ᱢᱮᱥᱮᱡᱽ ᱛᱟᱦᱮᱱ ᱠᱟᱱᱟ, ᱚᱠᱚᱭ ᱦᱚᱸ ᱱᱚᱝᱠᱟᱱᱟᱜ ᱵᱮᱵᱟᱹᱲᱤᱡ ᱫᱚ ᱟᱞᱚᱵᱚᱱ ᱠᱟᱹᱢᱤ ᱢᱟᱵᱚᱱ᱾ ᱟᱵᱚᱣᱟᱜ ᱥᱚᱢᱟᱡᱽ ᱟᱹᱰᱤ ᱢᱚᱡᱽ ᱨᱤᱞᱟᱹᱢᱟᱞᱟ ᱥᱚᱢᱟᱡᱽ ᱠᱟᱱᱟ᱾ ᱡᱟᱦᱟᱱᱟᱜ ᱜᱮ ᱚᱥᱩᱵᱤᱫᱷᱟ ᱨᱮᱭᱟᱝ ᱠᱟᱛᱷᱟ ᱠᱚ ᱟᱵᱚ ᱥᱟᱢᱟᱡᱤᱠ ᱵᱷᱟᱵᱮ ᱛᱮᱵᱚᱱ ᱢᱮᱴᱟᱣ ᱫᱟᱲᱮᱭᱟᱜᱼᱟ ᱵᱚᱱ, ᱟᱨ ᱵᱟᱝᱠᱷᱟᱡ ᱫᱚ ᱚᱱᱟ ᱯᱚᱨᱮ ᱦᱚᱸ ᱟᱭᱤᱱ ᱯᱨᱚᱥᱟᱥᱚᱱ ᱨᱮᱭᱟᱝ ᱵᱮᱯᱟᱨ ᱠᱚ ᱢᱮᱱᱟᱜᱼᱟ, ᱚᱱᱟ ᱛᱮᱦᱚᱸ ᱜᱟᱱᱚᱜ ᱜᱮᱭᱟ᱾ ᱢᱮᱱᱠᱷᱟᱱ ᱱᱚᱝᱠᱟᱱᱟᱜ ᱵᱮᱵᱟᱹᱲᱤᱡ ᱠᱟᱹᱢᱤ ᱫᱚ ᱵᱟᱝ ᱴᱷᱤᱠᱟ, ᱟᱨ ᱱᱚᱣᱟ ᱫᱚ ᱥᱟᱶᱛᱟ ᱥᱮ ᱥᱚᱢᱟᱡᱽ ᱦᱚᱸ ᱵᱟᱭ ᱟᱛᱟᱝ ᱫᱟᱨᱟᱢᱟᱭ, ᱜᱷᱳᱨ ᱵᱤᱨᱳᱫᱷᱟᱭ᱾ ᱫᱚᱨᱠᱟᱨ ᱦᱩᱭ ᱞᱮᱱ ᱠᱷᱟᱡ ᱩᱱᱠᱩ ᱠᱚ ᱵᱤᱨᱳᱫᱷ ᱨᱮᱦᱚᱸ ᱟᱹᱰᱤ ᱞᱟᱹᱴᱩ ᱡᱟᱦᱟᱱᱟᱜ ᱯᱚᱫᱚᱠᱷᱮᱯ ᱡᱟᱦᱟᱸ ᱵᱚᱱ ᱞᱟᱹᱭ ᱫᱟᱲᱮᱭᱟᱜᱼᱟ ᱵᱚᱱ, ᱚᱱᱟ ᱯᱚᱫᱚᱠᱷᱮᱯ ᱦᱚᱸᱭ ᱦᱟᱛᱟᱣ ᱫᱟᱲᱮᱭᱟᱜᱼᱟ᱾ ᱵᱟᱹᱭ ᱵᱟᱹᱭ ᱛᱮ᱾ ᱱᱚᱰᱮ ᱵᱤᱫ ᱠᱟᱛᱮ ᱵᱟᱦᱟ ᱯᱮ ᱫᱚᱦᱚᱭᱟ, ᱦᱮᱸ, ᱟᱨ ᱯᱮ ᱡᱚᱦᱟᱨᱟᱭᱟ, ᱴᱷᱤᱠ ᱟᱪᱷᱮ? ᱡᱟᱹᱥᱛᱤ ᱯᱮ ᱛᱩᱫ ᱛᱟᱵᱚᱱᱟ ᱟᱯᱮ ᱠᱚ᱾ অঞ্জলি দেওয়া এবং মেয়েটাকে যারা মেরেছে তাদের শাস্তি কামনা আমরা করছি। এইটুকুই আমাদের। এই নিয়ে মোমবাতি মিছিল আমরা করতে পারি। কি নাম আপনার? আমার নাম স্বপন।